ᱢᱤᱫ ᱪᱟᱸᱫᱚ ᱢᱟᱲᱟᱝ ᱨᱮᱭᱟᱜ ᱜᱷᱚᱴᱚᱱᱟ ᱥᱟᱱᱛᱟᱲᱤ ᱱᱤᱭᱩᱡᱽ ᱨᱮᱦᱚᱸ ᱩᱪᱷᱟᱹᱱ ᱥᱚᱫᱚᱨ ᱟᱠᱟᱱᱟ᱾ ᱢᱤᱫ ᱥᱟᱱᱛᱟᱲ ᱟᱛᱳ ᱢᱟᱹᱡᱷᱤ ᱵᱟᱵᱟ ᱞᱚᱴᱟ ᱫᱟᱜ ᱥᱟᱢᱟᱝ ᱠᱟᱛᱮ ᱢᱤᱫ ᱫᱩᱯᱲᱩᱵ ᱛᱟᱞᱟᱛᱮ ᱜᱟᱞᱢᱟᱨᱟᱣ ᱮ ᱥᱟᱯᱲᱟᱣ ᱞᱮᱫᱟ᱾ ᱩᱱ ᱚᱠᱛᱚ ᱜᱮ ᱚᱱᱟ ᱟᱛᱳ ᱨᱮᱱ ᱟᱨ ᱵᱟᱝ ᱥᱩᱨ ᱥᱩᱯᱩᱨ ᱠᱚᱨᱮᱱ ᱢᱩᱰᱟᱹ, ᱠᱩᱬᱵᱤ, ᱠᱷᱟᱲᱭᱟ ᱦᱟᱱᱛᱮ ᱱᱟᱛᱮ ᱠᱷᱚᱱ ᱦᱮᱡ ᱠᱟᱛᱮ ᱟᱹᱛᱷᱟᱹᱱ ᱛᱷᱟᱹᱲᱤ ᱠᱚ ᱫᱟᱞ ᱠᱮᱫ ᱠᱚᱣᱟ᱾ ᱮᱠᱷᱮᱱ ᱩᱱᱠᱩ ᱥᱩᱢᱩᱝ ᱫᱚ ᱵᱟᱝ, ᱟᱭᱳ ᱦᱚᱲ ᱦᱚᱸᱠᱚ ᱫᱟᱞ ᱦᱚᱪᱚ ᱟᱠᱟᱱᱟ᱾ ᱯᱩᱞᱤᱥ ᱯᱨᱚᱥᱟᱥᱚᱱ ᱴᱷᱮᱱ ᱞᱟᱹᱞᱤᱥ ᱠᱟᱛᱮ ᱦᱚᱸ ᱫᱳᱥᱤ ᱦᱚᱲ ᱱᱤᱛ ᱦᱚᱸ ᱟᱹᱣᱨᱤ ᱠᱚ ᱜᱨᱮᱯᱛᱟᱨ ᱠᱚᱣᱟ᱾ ᱚᱱᱟ ᱜᱷᱚᱴᱚᱱᱟ ᱫᱚ ᱜᱷᱚᱴᱟᱣ ᱟᱠᱟᱱᱟ ᱡᱷᱟᱲᱜᱨᱟᱢ ᱡᱮᱞᱟ ᱥᱤᱞᱫᱟᱹ ᱢᱩᱞᱩᱠ ᱨᱮᱭᱟᱜ ᱵᱚᱨᱟᱯᱟᱞ ᱟᱛᱳ ᱨᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱱᱟ ᱠᱷᱟᱹᱛᱤᱨ ᱪᱟᱠᱟᱰᱚᱵᱟ ᱨᱮ ᱨᱟᱸᱜᱟᱣᱱᱟ ᱡᱚᱢᱮᱞᱟᱭ ᱠᱚ ᱥᱟᱯᱲᱟᱣ ᱞᱮᱫᱟ ᱦᱚᱞᱟ᱾ ᱚᱱᱟ ᱨᱟᱸᱜᱟᱣᱱᱟ ᱡᱚᱢᱮᱞᱟᱭ ᱨᱮ ᱡᱮᱞᱟ ᱨᱮᱱ ᱯᱟᱨᱜᱟᱱᱟ, ᱯᱤᱲ ᱯᱟᱨᱜᱟᱱᱟ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱚᱱᱟ ᱜᱷᱚᱴᱚᱱᱟ ᱞᱟᱹᱭᱛᱮ ᱚᱲᱮ ᱚᱲᱯᱟᱛ ᱵᱚᱱ ᱵᱟᱲᱟᱭ ᱞᱮᱜᱮ, ᱥᱟᱶᱛᱮ ᱚᱱᱟ ᱡᱚᱢᱮᱞᱟᱭ ᱠᱷᱚᱱ ᱪᱮᱫ ᱜᱷᱚᱴᱟᱭᱮᱱᱟ ᱚᱱᱟ ᱦᱚᱸᱵᱚᱱ ᱟᱸᱡᱚᱢ ᱞᱮᱜᱮ᱾ এই যে, এই যে, মাঝি বাবা, ঠিক আছে? দাঁড়া! ওই, মাথা পর কি বলছিস, দাঁড়া? বল, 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 এই, বল, এই, বল, শালা, বল, ᱟᱭᱳ ᱞᱟᱹᱭ ᱢᱮ, ᱩᱱ ᱦᱤᱞᱳᱜ ᱡᱟᱦᱟᱸ ᱫᱟᱞ ᱫᱟᱯᱟᱞ ᱦᱩᱭ ᱠᱟᱱᱟ, ᱢᱟᱱᱮ ᱠᱷᱟᱰᱭᱟ ᱢᱟᱦᱟᱛᱚ ᱡᱟᱦᱟᱸᱭ ᱠᱚᱠᱚ ᱛᱟᱦᱮᱸ ᱠᱟᱱᱟ, ᱚᱱᱟ ᱫᱚᱵᱚᱱ ᱟᱸᱡᱚᱢ ᱠᱮᱫᱟ᱾ ᱥᱟᱱᱛᱟᱲ ᱠᱚ ᱡᱟᱦᱟᱸᱭ ᱠᱚ ᱛᱟᱦᱮᱸ ᱞᱮᱱᱟ ᱱᱚᱰᱮ ᱵᱚᱨᱟᱯᱟᱞ ᱢᱟ ᱦᱮᱸ ᱜᱮ, ᱟᱨ ᱥᱟᱶ ᱥᱟᱶᱛᱮ ᱮᱴᱟᱜ ᱠᱚᱨᱮᱱ ᱡᱟᱦᱟᱸ ᱡᱩᱫᱤ ᱵᱟᱦᱨᱮ ᱠᱚᱨᱮᱱ ᱯᱮ ᱧᱮᱞ ᱞᱮᱫ ᱠᱚᱣᱟ ᱥᱮ ᱵᱟᱲᱟᱭ ᱞᱮᱫ ᱠᱚᱣᱟ ᱯᱮ, ᱚᱱᱠᱟᱱᱟᱜ ᱠᱤ ᱵᱟᱲᱟᱭ ᱢᱮᱱᱟᱜᱼᱟ? ᱦᱮᱸ, ᱟᱹᱞᱤᱧ ᱯᱨᱮᱢᱟᱱᱚᱱᱫᱚ ᱞᱤᱧ ᱧᱮᱞ ᱠᱟᱫᱮᱭᱟ᱾ ᱚᱱᱮ ᱚᱸᱰᱮ ᱜᱟᱞᱢᱟᱨᱟᱣ ᱠᱟᱛᱮ ᱚᱱᱮ ᱠᱷᱟᱲᱭᱟ ᱚᱲᱟᱜ ᱵᱚᱞᱚ ᱟᱠᱟᱱᱟ, ᱛᱟᱨᱟᱯᱚᱫᱚ ᱚᱲᱟᱜ᱾ ᱚᱸᱰᱮ ᱠᱷᱚᱱᱮ ᱵᱚᱞᱚ ᱠᱟᱛᱮ ᱩᱰᱩᱠ ᱠᱟᱱᱟ᱾ ᱛᱚᱵᱮ ᱪᱮᱫ ᱠᱚᱠᱚ ᱪᱤᱠᱟᱹᱭᱮᱫᱟ, ᱵᱚᱞᱚᱱ ᱠᱟᱱᱟ ᱠᱚ ᱩᱱᱤ ᱚᱲᱟᱜ ᱟᱨ ᱠᱚ ᱩᱰᱩᱠᱚᱜ ᱠᱟᱱᱟ᱾ ᱛᱟᱨᱯᱚᱨᱮ ᱟᱞᱮ ᱫᱚᱠᱚ ᱫᱟᱞ ᱟᱠᱟᱫ ᱞᱮᱭᱟ᱾ ᱟᱪᱪᱷᱟ, ᱟᱪᱪᱷᱟ, ᱯᱨᱮᱢᱟᱱᱚᱱᱫᱚ ᱫᱚ ᱱᱚᱰᱮ ᱦᱮᱡ ᱟᱭ? ᱦᱮᱸ, ᱟᱹᱞᱤᱧ ᱞᱤᱧ ᱧᱮᱞ ᱟᱠᱟᱫᱮᱭᱟ᱾ ᱟᱪᱪᱷᱟ, ᱩᱱᱤ ᱫᱚ ᱚᱱᱟ ᱥᱮᱫᱟᱜ ᱚᱱᱮ ᱵᱤᱰᱜᱤ ᱨᱮᱱ ᱠᱚ ᱦᱮᱡ ᱞᱮᱱ ᱫᱚ ᱢᱤᱫᱴᱟᱝ, ᱩᱱᱤ ᱫᱚ ᱡᱟᱶᱟᱭ ᱜᱤᱫᱽᱨᱟᱹ ᱦᱩᱭᱩᱜ ᱛᱟᱞᱮᱭᱟ᱾ ᱟᱪᱪᱷᱟ᱾ ᱟᱞᱮ ᱟᱲᱮ ᱚᱲᱟᱜ ᱠᱚ ᱥᱮᱱ ᱞᱮᱱᱟ ᱯᱮ ᱦᱚᱲ᱾ ᱛᱟᱦᱞᱮ ᱚᱸᱰᱮ ᱜᱚᱞᱯᱷᱚ ᱵᱟᱲᱟ ᱠᱮᱫᱟᱞᱮ᱾ ᱟᱫᱚ ᱦᱟᱸᱜ ᱞᱮ ᱥᱚᱲᱮ ᱫᱚ, ᱟᱫᱚ ᱪᱟᱣᱞᱮ ᱠᱚᱞᱤᱧ ᱤᱫᱤ ᱛᱚᱨᱟᱭᱮᱫᱟ᱾ ᱟᱫᱚ ᱢᱮᱱᱫᱟᱭ, "ᱮ ᱠᱟᱹᱠᱤ, ᱛᱟᱦᱞᱮ ᱢᱤᱫ ᱥᱟᱶ ᱛᱮᱜᱮ ᱵᱚᱱ ᱪᱟᱞᱟᱜᱼᱟ ᱥᱮ ᱪᱮᱫ?" ᱟᱫᱚ ᱢᱮᱱᱫᱟ, "ᱦᱮᱸ, ᱛᱟᱦᱞᱮ ᱢᱤᱫ ᱥᱟᱶ ᱛᱮᱜᱮ ᱵᱚᱱ ᱪᱟᱞᱟᱜᱼᱟ, ᱦᱟᱯᱮ ᱪᱟᱣᱞᱮ ᱞᱤᱧ ᱥᱚᱝ ᱞᱮᱜᱮ᱾" ᱟᱫᱚ ᱥᱚᱝ ᱠᱟᱛᱮ ᱟᱫᱚ ᱢᱤᱫ ᱥᱟᱶ ᱛᱮᱜᱮ ᱞᱮ ᱦᱤᱡᱩᱜ ᱠᱟᱱ ᱛᱟᱦᱮᱸᱫ᱾ ᱟᱫᱚ ᱩᱱᱤ ᱡᱟᱶᱟᱭ ᱚᱸᱰᱮ ᱜᱚᱞᱯᱷᱚ ᱠᱮᱫᱟ ᱚᱱᱟ ᱠᱷᱟᱹᱨᱟᱹᱭ ᱴᱷᱮᱱ, ᱩᱱᱤ ᱯᱨᱮᱢᱟᱱᱚᱱᱫᱚ ᱥᱟᱶ᱾ ᱟᱪᱪᱷᱟ᱾ ᱟᱫᱚ ᱩᱱ ᱨᱮᱜᱮ ᱟᱹᱞᱤᱧ ᱫᱚᱞᱤᱧ ᱩᱨᱩᱢ ᱠᱮᱫᱮᱭᱟ ᱡᱮ ᱱᱩᱭᱴᱟᱜ ᱫᱚ ᱯᱨᱮᱢᱟᱱᱚᱱᱫᱚ᱾ ᱯᱨᱮᱢᱟᱱᱚᱱᱫᱚ ᱠᱟᱱᱟᱭ᱾ ᱦᱮᱸ᱾ ᱟᱪᱪᱷᱟ, ᱟᱹᱵᱤᱱ ᱫᱚ ᱚᱠᱟ ᱴᱷᱮᱱ ᱠᱚ ᱫᱟᱞ ᱠᱮᱫ ᱵᱤᱱᱟ? ᱱᱚᱜᱼᱚ ᱱᱚᱣᱟ ᱛᱤ ᱨᱮ ᱟᱨ ᱚᱱᱟ ᱠᱟᱱᱡᱟᱲᱤ ᱨᱮ ᱟᱨ ᱦᱟᱱᱟ ᱯᱟᱸᱡᱽᱨᱟ᱾ ᱟᱪᱪᱷᱟ, ᱟᱪᱪᱷᱟ, ᱛᱤ ᱫᱚ ᱨᱟᱹᱯᱩᱫ ᱩᱛᱟᱹᱨ ᱟᱠᱟᱱᱟ? ᱦᱮᱸ, ᱨᱟᱹᱯᱩᱫ ᱩᱛᱟᱹᱨ ᱟᱠᱟᱱᱟ ᱮᱠᱫᱚᱢ᱾ ᱟᱪᱪᱷᱟ, ᱟᱪᱪᱷᱟ᱾ ᱛᱚ ᱱᱚᱰᱮ ᱟᱨ ᱩᱱᱤ ᱯᱨᱮᱢᱟᱱᱚᱱᱫᱚ ᱵᱟᱫ ᱛᱮ ᱟᱨᱚ ᱠᱤ ᱡᱟᱦᱟᱸᱭ ᱥᱟᱱᱛᱟᱲ ᱠᱚ ᱦᱮᱡ ᱞᱮᱱᱟ? ᱦᱮᱸ, ᱦᱮᱡ ᱞᱮᱱᱟ ᱞᱮᱱᱟ ᱠᱚ᱾ ᱵᱤᱱᱳᱫ ᱠᱤᱥᱠᱩ, ᱟᱪᱪᱷᱟ, ᱟᱪᱪᱷᱟ, ᱟᱪᱪᱷᱟ᱾ ᱱᱩᱠᱩ ᱠᱚᱠᱚ ᱦᱮᱡ ᱞᱮᱱᱟ ᱚᱱᱟ ᱱᱚᱰᱮ᱾ ᱥᱤᱭᱟᱹᱲ ᱵᱤᱸᱫᱟᱹ ᱨᱮᱱ ᱢᱟᱹᱡᱷᱤ ᱵᱟᱵᱟ ᱟᱨ ᱩᱱᱤ ᱟᱭᱤᱡ ᱢᱤᱥᱨᱟ ᱡᱟᱶᱟᱭ, ᱩᱱᱠᱤᱱ ᱫᱚ ᱢᱚᱴᱚᱨ ᱥᱟᱭᱠᱮᱞ ᱛᱮ ᱞᱟᱸᱫᱟ ᱞᱟᱸᱫᱟ ᱛᱮ ᱱᱚᱛᱮ ᱠᱤᱱ ᱯᱟᱨᱚᱢ ᱟᱠᱟᱱᱟ᱾ ᱟᱹᱞᱤᱧ ᱞᱤᱧ ᱧᱮᱞ ᱟᱠᱟᱫ ᱠᱤᱱᱟ᱾ ᱟᱪᱪᱷᱟ, ᱩᱱᱠᱩ ᱫᱚ ᱩᱱᱠᱩ ᱠᱷᱟᱰᱭᱟ ᱡᱟᱦᱟᱸ ᱴᱷᱮᱱ ᱠᱚ ᱡᱟᱣᱨᱟ ᱞᱮᱱᱟ, ᱚᱸᱰᱮ ᱠᱤᱱ ᱦᱮᱡ ᱠᱟᱱᱟ ᱥᱮ ᱢᱟᱹᱡᱷᱤ ᱵᱟᱵᱟ ᱡᱟᱦᱟᱸ ᱨᱮ ᱞᱚᱴᱟ ᱫᱟᱜ ᱟᱛᱮ ᱠᱚ ᱫᱩᱲᱩᱵ ᱞᱮᱱᱟ, ᱚᱸᱰᱮ ᱠᱚ ᱦᱮᱡ ᱞᱮᱱᱟ? ᱵᱟᱝ, ᱱᱚᱰᱮ ᱱᱩᱠᱩ ᱥᱟᱶ᱾ ᱟᱪᱪᱷᱟ, ᱟᱪᱪᱷᱟ᱾ ᱢᱟᱱᱮ ᱠᱷᱟᱲᱭᱟ ᱡᱟᱦᱟᱸ ᱨᱮ ᱢᱟᱱᱮ ᱞᱟᱴᱷᱤ ᱦᱟᱯᱟ ᱟᱛᱮ ᱛᱟᱦᱮᱸ ᱠᱟᱱᱟ᱾ ᱪᱟᱞᱟᱜ ᱠᱟᱱᱟ ᱠᱷᱟᱲᱭᱟ ᱢᱟᱥᱛᱚ ᱢᱩᱸᱰᱟᱹ, ᱱᱚᱰᱮ ᱜᱮ ᱩᱱᱠᱤᱱ ᱫᱚᱠᱤᱱ ᱯᱟᱨᱚᱢ ᱦᱮᱡ ᱠᱟᱱᱟ, ᱞᱟᱸᱫᱟ ᱞᱟᱸᱫᱟ ᱛᱮᱠᱤᱱ ᱯᱟᱨᱚᱢ ᱠᱟᱱᱟ, ᱟᱹᱞᱤᱧ ᱞᱤᱧ ᱧᱮᱞ ᱠᱟᱜ ᱠᱤᱱᱟ᱾ ᱟᱨ ᱛᱟᱨ ᱞᱟᱦᱟ ᱡᱚᱠᱷᱚᱱ ᱵᱤᱪᱟᱹᱨ ᱦᱩᱭ ᱞᱮᱱᱟ, ᱩᱱ ᱫᱚ ᱦᱟᱸᱰᱮ ᱥᱮᱱ ᱞᱮᱱᱟᱭ, ᱩᱱ ᱫᱚ ᱤᱭᱟᱹ ᱥᱟᱶ, ᱟᱞᱮ ᱥᱟᱝᱜᱮ ᱥᱮᱱ ᱞᱮᱱᱟ᱾ ᱟᱨ ᱛᱟᱨᱯᱚᱨᱮ ᱫᱟᱫᱟᱞ ᱥᱚᱢᱚᱭ ᱫᱚ ᱱᱚᱛᱮ ᱦᱮᱡ ᱟᱠᱟᱱᱟ᱾ ᱟᱪᱪᱷᱟ, ᱟᱪᱪᱷᱟ, ᱟᱪᱪᱷᱟ᱾ ᱮᱲᱮ ᱠᱟᱛᱷᱟ ᱞᱟᱹᱭ ᱠᱟᱛᱮ ᱫᱚ ᱵᱟᱝ ᱜᱟᱱᱚᱜᱼᱟ ᱥᱮ? ᱢᱟᱹᱡᱷᱤ, ᱤᱭᱟᱹ, ᱥᱤᱭᱟᱹᱲᱵᱤᱸᱫᱟᱹ ᱨᱤᱱᱤᱡ ᱫᱚ ᱢᱟᱹᱡᱷᱤ? ᱥᱤᱭᱟᱹᱲᱵᱤᱸᱫᱟᱹ ᱢᱟᱹᱡᱷᱤ ᱟᱨ ᱩᱱᱤ ᱢᱟᱹᱡᱷᱤ ᱨᱮᱱ ᱢᱤᱥᱨᱟ ᱡᱟᱶᱟᱭ᱾ ᱢᱚᱴᱚᱨ ᱥᱟᱭᱠᱮᱞ ᱛᱮᱠᱤᱱ ᱦᱮᱡ ᱮᱱᱟ, ᱞᱟᱸᱫᱟ ᱞᱟᱸᱫᱟ ᱛᱮᱠᱤᱱ ᱯᱟᱨᱚᱢ ᱟᱠᱟᱱᱟ ᱱᱚᱛᱮ᱾ ᱛᱟᱨ ᱠᱷᱟᱱᱮᱠ ᱯᱚᱨ ᱜᱮ ᱫᱟᱞ ᱮᱦᱚᱵ ᱟᱠᱟᱱᱟ᱾ ᱟᱪᱪᱷᱟ᱾ ᱮᱲᱮ ᱠᱟᱛᱷᱟ ᱞᱟᱹᱭ ᱞᱮᱠᱷᱟᱱ ᱦᱚᱲᱮ ᱵᱟᱛᱟᱣᱟ? ᱟᱪᱪᱷᱟ, ᱟᱪᱪᱷᱟ᱾ ᱟᱨ ᱵᱤᱱᱳᱫ ᱠᱤᱥᱠᱩ ᱫᱚᱭ ᱞᱟᱹᱭᱫᱟ, "ᱤᱧ ᱫᱚᱧ ᱵᱟᱝ ᱠᱟᱱᱟ, ᱤᱧ ᱫᱚ ᱦᱮᱡ ᱟᱠᱟᱱᱟᱹᱧ, ᱚᱸᱰᱮ ᱜᱤᱧ ᱫᱩᱲᱩᱵ ᱟᱠᱟᱱᱟ᱾" ᱟᱨᱚ ᱚᱠᱚᱭ ᱠᱚᱪᱚ ᱟᱢᱫᱟ ᱜᱮᱠᱚ ᱦᱮᱡ ᱞᱮᱱᱟ, ᱩᱱᱟᱹᱜ ᱫᱚ ᱵᱟᱞᱮ ᱪᱟᱞᱟᱣ ᱠᱟᱱᱟ, ᱛᱚᱵᱮ ᱚᱱᱠᱟᱛᱮᱭ ᱯᱟᱨᱚᱢ ᱮᱱᱟ᱾ ᱟᱫᱚ ᱩᱱᱤ ᱫᱚ ᱚᱸᱰᱮ ᱫᱩᱲᱩᱵ ᱦᱟᱹᱯᱤ ᱠᱟᱱ ᱛᱟᱦᱮᱸᱜᱼᱟ, ᱛᱟᱭᱚᱢ ᱛᱮ ᱡᱚᱠᱷᱚᱱ ᱫᱟᱞ ᱛᱟᱯᱟᱢ ᱯᱚᱨᱮ ᱫᱚᱭ ᱢᱮᱱᱫᱟ, "ᱤᱧ ᱫᱚ ᱵᱟᱹᱧ ᱵᱟᱲᱟᱭᱟ᱾" ᱟᱹᱵᱤᱱ ᱚᱠᱟ ᱴᱷᱮᱱ ᱠᱚ ᱫᱟᱞ ᱠᱮᱫ ᱵᱤᱱᱟ, ᱠᱟᱹᱴᱤᱡ ᱵᱤᱱ ᱞᱟᱹᱭᱟ? ᱤᱧ ᱫᱚ ᱱᱚᱜᱼᱚᱭ ᱵᱚᱦᱚᱜ ᱨᱮ᱾ ᱟᱪᱪᱷᱟ, ᱟᱪᱪᱷᱟ, ᱱᱤᱛᱚᱜ ᱟᱹᱣᱨᱤ ᱢᱮᱴᱟᱜᱼᱟ? ᱱᱚᱰᱮ ᱵᱚᱦᱚᱜ ᱨᱮ ᱵᱟᱝ ᱫᱟᱞ ᱯᱚᱥᱟᱜ ᱞᱮᱱᱟ ᱮᱠᱫᱚᱢ? ᱫᱚᱢᱮ ᱢᱟᱭᱟᱢ᱾ ᱟᱪᱪᱷᱟ, ᱟᱪᱪᱷᱟ᱾ ᱫᱚᱢᱮ ᱫᱮᱭᱟ ᱫᱚ ᱞᱚᱦᱚᱫ ᱪᱟᱵᱟ ᱞᱮᱱ ᱛᱟᱹᱞᱤᱧᱟ᱾ ᱟᱹᱵᱤᱱ ᱦᱚᱸᱠᱚ ᱫᱟᱞ ᱠᱟᱫ ᱵᱤᱱᱟ ᱛᱚ? ᱦᱮᱸ, ᱟᱹᱞᱤᱧ ᱫᱚ ᱫᱮᱭᱟ ᱥᱮᱫ ᱨᱮ᱾ ᱫᱮᱭᱟ ᱥᱮᱫ ᱨᱮ ᱤᱥᱤᱱ ᱵᱟᱝ? ᱞᱮᱱ ᱛᱟᱹᱞᱤᱧᱟ᱾ ᱟᱪᱪᱷᱟ, ᱟᱪᱪᱷᱟ᱾ ᱟᱨ ᱤᱧ ᱫᱚ ᱚᱱᱟ ᱵᱚᱦᱚᱜ ᱨᱮ, ᱱᱚᱰᱮ ᱛᱚ᱾ ᱚ, ᱱᱚᱜᱼᱚᱭ ᱛᱚ ᱵᱚᱦᱚᱜ ᱨᱮᱦᱚᱸ ᱫᱟᱜᱽ ᱧᱮᱞᱚᱜ ᱠᱟᱱ ᱛᱟᱭᱟ᱾ ᱟᱨ ᱱᱚᱣᱟ, ᱟᱪᱪᱷᱟ, ᱟᱪᱪᱷᱟ᱾ ᱴᱷᱤᱠ᱾ ᱟᱞᱮ ᱫᱚ ᱯᱟᱛᱛᱟ ᱵᱟᱞᱮ ᱧᱟᱢ ᱠᱟᱜᱼᱟ, ᱚᱱᱟ ᱫᱟᱞ ᱞᱮᱭᱟ ᱠᱚ ᱢᱮᱱᱛᱮ᱾ ᱟᱪᱪᱷᱟ, ᱟᱪᱪᱷᱟ᱾ ᱟᱪᱪᱷᱟ, ᱫᱟᱞ ᱠᱚᱫᱚ ᱩᱱᱠᱩ ᱵᱟᱵᱟ ᱦᱚᱲ ᱜᱮ? ᱦᱮᱸ, ᱵᱟᱵᱟ ᱦᱚᱲ ᱜᱮ ᱡᱚᱛᱚ ᱜᱮ᱾ ᱢᱟᱱᱮ ᱠᱷᱟᱰᱭᱟ ᱠᱚ ᱢᱮᱱᱟᱜ ᱠᱚᱣᱟ, ᱢᱟᱛᱚ ᱠᱚ ᱢᱮᱱᱟᱜ ᱠᱚᱣᱟ? ᱦᱮᱸ, ᱡᱚᱛᱚ ᱢᱮᱱᱟᱜ ᱠᱚᱣᱟ, ᱠᱷᱟᱰᱭᱟ, ᱢᱟᱛᱚ᱾ ᱟᱪᱪᱷᱟ᱾ ᱥᱟᱱᱛᱟᱲ ᱫᱚ ᱫᱟᱫᱟᱞ ᱫᱚ ᱵᱟᱠᱚ ᱥᱮᱱ ᱠᱟᱱᱟ᱾ ᱥᱟᱱᱛᱟᱲ ᱫᱚ ᱫᱟᱫᱟᱞ ᱫᱚ ᱵᱟᱠᱚ ᱥᱮᱱ ᱠᱟᱱᱟ, ᱢᱮᱱᱠᱷᱟᱱ ᱟᱠᱚ ᱡᱟᱦᱟᱸ ᱨᱮᱠᱚ ᱞᱤᱞᱤᱭᱟᱹ ᱯᱟᱹᱴᱤ᱾ ᱟᱪᱪᱷᱟ, ᱞᱤᱞᱤᱭᱟᱹ ᱯᱟᱹᱴᱤ ᱡᱚᱛᱚ ᱩᱱᱠᱩ ᱫᱚ᱾ ᱠᱷᱚᱸᱫᱚᱨ ᱵᱩᱞᱟᱹ ᱨᱮᱱ ᱡᱮᱢᱚᱱ ᱩᱱᱤ ᱞᱚᱥᱚ ᱦᱚᱯᱚᱱ ᱛᱮᱫ, ᱩᱱᱤ ᱦᱚᱸ ᱮᱠᱫᱚᱢ ᱫᱟᱜ ᱡᱷᱟᱲᱮ ᱪᱚᱞᱮ ᱡᱟ, ᱚᱱᱠᱟ ᱪᱮᱛᱟᱭ ᱞᱟᱹᱭᱫᱟ ᱩᱱᱤ ᱦᱚᱸ᱾ ᱟᱪᱪᱷᱟ᱾ ᱩᱱᱤ ᱦᱚᱸᱭ ᱦᱮᱡ ᱞᱮᱱᱟ, ᱟᱨ ᱢᱚᱫᱱᱟ ᱢᱟᱥᱛᱚ ᱚᱠᱚᱭ ᱠᱚᱪᱚ ᱟᱹᱰᱤ ᱦᱚᱲ ᱜᱮᱠᱚ ᱦᱮᱡ ᱞᱮᱱᱟ᱾ ᱟᱨ ᱟᱞᱮ ᱟᱹᱛᱩ ᱨᱮᱱ ᱩᱱᱤ ᱤᱭᱟᱹ ᱵᱟᱵᱞᱩ ᱥᱚᱨᱮᱱ᱾ ᱟᱪᱪᱷᱟ, ᱵᱟᱵᱞᱩ ᱥᱚᱨᱮᱱ᱾ ᱦᱮᱸ, ᱵᱟᱵᱞᱩ ᱥᱚᱨᱮᱱ᱾ ᱩᱱᱤ ᱫᱚ ᱱᱩᱠᱩ ᱥᱮᱫ ᱜᱮ ᱛᱟᱦᱮᱸ ᱞᱮᱱᱟ ᱚᱸᱰᱮ᱾ ᱦᱟᱸᱥᱫᱟ᱾ ᱥᱚᱧᱡᱚᱭ ᱦᱟᱸᱥᱫᱟ᱾ ᱵᱟᱸᱥᱯᱟᱦᱟᱲᱤ ᱨᱮᱱ ᱵᱤᱱᱳᱫ ᱠᱤᱥᱠᱩ, ᱥᱤᱭᱟᱹᱲ ᱵᱤᱸᱫᱟᱹ ᱨᱮᱱ ᱚᱨᱡᱩᱱ ᱢᱟᱱᱰᱤ ᱟᱨ ᱢᱤᱥᱨᱟᱛ ᱡᱟᱶᱟᱭ, ᱱᱩᱠᱩ ᱠᱚ ᱟᱨᱚ ᱠᱚ ᱛᱟᱦᱮᱸ ᱠᱟᱱᱟ᱾ ᱟᱪᱪᱷᱟ, ᱩᱱᱠᱩ ᱠᱚᱫᱚ ᱵᱟᱞᱮ ᱴᱷᱤᱠᱟᱹ ᱠᱚᱣᱟ᱾ ᱯᱮᱨᱵᱟᱱᱚᱱᱫᱚ, ᱩᱱᱠᱩ ᱫᱚ ᱞᱤᱞᱤᱭᱟᱹ ᱠᱚ᱾ ᱩᱱᱠᱩ ᱞᱤᱞᱤᱭᱟᱹ ᱯᱟᱹᱴᱤ ᱟᱵᱚ ᱦᱚᱲ ᱠᱚᱫᱚ, ᱟᱨ ᱩᱱᱠᱩ ᱫᱚ ᱫᱟᱫᱟᱞ ᱯᱟᱹᱴᱤ ᱠᱟᱱᱟ ᱠᱚ᱾ ᱴᱷᱤᱠ, ᱴᱷᱤᱠ᱾ ᱩᱞᱴᱟᱹ ᱟᱞᱟᱝ ᱫᱚ ᱫᱟᱫᱟᱞ ᱯᱟᱹᱴᱤ ᱟᱨ ᱟᱵᱚ ᱥᱟᱱᱛᱟᱲ ᱠᱚᱫᱚ ᱞᱤᱞᱤᱭᱟᱹ ᱯᱟᱹᱴᱤ᱾ ᱟᱨ ᱡᱟᱦᱟᱸᱭ ᱦᱚᱛᱮᱡ ᱛᱮ ᱩᱱᱠᱩ ᱫᱟᱫᱟᱞ ᱠᱚᱠᱚ ᱦᱮᱡ ᱞᱮᱱᱟ, ᱩᱱᱤ ᱦᱚᱸ ᱚᱸᱰᱮ ᱫᱚ ᱵᱟᱭ ᱥᱮᱴᱮᱨ ᱟᱠᱟᱱᱟ, ᱩᱱᱤ ᱦᱚᱸ ᱚᱱᱟ ᱩᱱᱤ ᱦᱚᱸ ᱱᱩᱠᱩ ᱱᱚᱛᱮ ᱨᱮᱜᱮ ᱛᱟᱦᱮᱸ ᱠᱟᱱᱟᱭ ᱛᱚ, ᱩᱱᱤ ᱜᱳᱛᱚᱢ ᱢᱟᱱᱰᱤ ᱜᱮᱛᱚᱭ ᱦᱚᱦᱚ ᱟᱹᱜᱩ ᱟᱠᱟᱫ ᱠᱚᱣᱟ ᱟᱨᱮ ᱫᱟᱞ ᱦᱚᱪᱚᱭᱮᱫ ᱠᱚᱣᱟ᱾ ᱡᱮᱧᱡᱟᱞᱤ ᱥᱚᱨᱮᱱ ᱠᱤᱱ ᱛᱟᱦᱮᱸ, ᱩᱱᱠᱤᱱ ᱦᱚᱸ ᱩᱱ ᱫᱚ ᱚᱱᱟ ᱡᱚᱡᱚ ᱵᱩᱴᱟᱹ ᱨᱮᱜᱮ ᱛᱤᱸᱜᱩ ᱠᱤᱱ ᱛᱟᱦᱮᱸ ᱠᱟᱱᱟ᱾ ᱩᱱᱠᱤᱱ ᱦᱚᱸ ᱦᱟᱱᱮ ᱵᱤᱪᱟᱹᱨ ᱴᱷᱟᱶ ᱨᱮᱫᱚ ᱵᱟᱹᱠᱤᱱ ᱪᱟᱞᱟᱣ ᱠᱟᱱᱟ᱾ ᱵᱟᱝ, ᱩᱱᱠᱤᱱ ᱦᱚᱸ ᱚᱸᱰᱮ ᱠᱤᱱ ᱚᱸᱰᱮ ᱫᱟᱫᱟᱞ ᱥᱚᱢᱚᱭ ᱫᱚ ᱵᱟᱹᱠᱤᱱ ᱪᱟᱞᱟᱣ ᱞᱮᱱᱟ, ᱛᱟᱨ ᱞᱟᱦᱟ ᱨᱮᱫᱚ ᱠᱤᱱ ᱥᱮᱱ ᱞᱮᱱᱟ, ᱛᱟᱨᱯᱚᱨᱮ ᱟᱫᱚ ᱯᱚᱨᱮ ᱛᱮᱫᱚ ᱵᱟᱹᱠᱤᱱ ᱥᱮᱱ ᱞᱮᱱᱟ᱾ ᱦᱚᱦᱚ ᱠᱤᱱ ᱥᱮᱱ ᱞᱮᱱᱟ᱾ ᱦᱚᱦᱚ ᱠᱤᱱ ᱥᱮᱱ ᱞᱮᱱᱟ, ᱟᱨ ᱛᱟᱨᱯᱚᱨᱮ ᱫᱚ ᱟᱫᱚ ᱱᱩᱠᱩ ᱱᱚᱰᱮ ᱜᱮ ᱦᱮᱱᱟᱜ ᱠᱤᱱᱟ᱾ ᱴᱟᱸᱰᱟ ᱫᱚ ᱩᱱᱠᱤᱱᱟᱜ ᱜᱮᱛᱚ, ᱩᱱᱠᱤᱱ ᱜᱮᱠᱤᱱ ᱡᱚᱛᱚ ᱠᱤᱱ ᱦᱚᱦᱚ ᱟᱹᱜᱩ ᱟᱠᱟᱫ ᱠᱚᱛᱮ ᱠᱤᱱ ᱫᱟᱞ ᱦᱚᱪᱚᱭᱮᱫ ᱠᱚᱣᱟ᱾ ᱴᱷᱤᱠ ᱜᱮᱭᱟ᱾ ᱢᱤᱢᱟᱝᱥᱟ ᱡᱟᱭᱜᱟ ᱨᱮᱫᱚ ᱵᱟᱹᱠᱤᱱ ᱪᱟᱞᱟᱜ ᱠᱟᱱᱟ᱾ ᱴᱷᱤᱠ ᱜᱮᱭᱟ, ᱴᱷᱤᱠ᱾ আপনাদের দায়িত্ব পঞ্চায়েত আমরা দেখতে চাই। সাথে সাথে এই পুলিশ প্রশাসনকে আমরা মনে করি আইনের রক্ষক। এই পুলিশ প্রশাসনকে মনে করি আমরা এই এলাকাতে আইন শৃঙ্খলা প্রতিষ্ঠার দায়িত্ব তাদের হাতে আছে। ল অ্যান্ড অর্ডার মেনটেন তারা করবে এবং সেটা নিরপেক্ষতার সহিত। কিন্তু আজকে পোড়াপোলের ঘটনা এবং তার ইতিবৃত্তি এবং তার আজকে পর্যন্ত যে ঘটনাগুলো ঘটছে, পুলিশ প্রশাসনের নিরপেক্ষতা আজকে প্রশ্নের মুখে। কিন্তু পুলিশ প্রশাসনের নিরপেক্ষতা আজকে প্রশ্নের মুখে। আজকে এক পক্ষ যখন এফআইআর করতে যাচ্ছে, তাদের এফআইআরটাকে নিয়ে নেওয়া হচ্ছে। আর অত্যাচারিত মহিলারা এখনো বিচার পাচ্ছে না। আপনাদের নিরপেক্ষতাটা আমরা দেখতে চাই। আজকে এই বিক্ষোভ সমাবেশ থেকে আমরা যে বার্তাগুলো দিতে চাইছি, যে আজকে মাঝি বাবা, পারগানা বাবাদের বিরুদ্ধে আপনারা নাকি কেস দেবেন, এফআইআর করেছেন, ভালো কথা। তো এই আহাম্মক পুলিশ অফিসারদের কাছে আমি একটা ইতিহাসটা একটু পড়ে শুনিয়ে দিতে চাইছি, যে আপনারা ইতিহাসটা স্মরণ করুন না। সেই হুড় থেকে, সিধু কানুর আমল থেকে আজ পর্যন্ত অনেক মাঝি বাবা, অনেক পারগানা বাবার বিরুদ্ধে আপনারা কেস করেছেন, হামেশাই কেস করছেন। কি হয়ে গেল সাঁওতাল সমাজের? কি হয়ে গেল? সাঁওতাল মানুষগুলো বাড়ি থেকে আর বেরোবে না, সামাজিক কাজকর্মে লিপ্ত হবে না, না আপনাদের শুধু আজ্ঞাবহ দাসে পরিণত হয়ে গেল? সে কথা ভাববেন না। আপনারা প্রস্তুত হন, আপনারা তৈরি থাকুন। এই লড়াই আন্দোলন এবং পোড়াপোলের মহিলারা আগামী দিনে জাস্টিস না পাওয়া পর্যন্ত আমরা এই লড়াই ছাড়ছি না। এই লড়াই কিন্তু রাস্তার আন্দোলনে নামবে, এই লড়াই রাস্তার আন্দোলনে নামবে। বেলপাহাড়ির আইসি সাহেব, আপনি শুনে রাখুন, বেলপাহাড়ির আইসি সাহেব, আপনি শুনে রাখুন, এই মানুষগুলো কিন্তু আপনার কাছে জবাব পাওয়ার জন্য বেলপাহাড়ি থানাতে যাবে। আপনি সেই জবাবটা তৈরি রাখবেন। আমরা অনুরোধ করছি আপনাকে, সেই জবাবটা দেওয়ার জন্য তৈরি থাকবেন। আরো অদ্ভুত ব্যাপার, আজকে আমি এখানে এসে আমার পারগানা বাবা, এখানকার মাঝি বাবা, মাঝি হপনদের মুখে আরো যেটা শুনলাম, সেটা আরো খুব ভয়ঙ্কর। আমরা তো পুলিশ প্রশাসনকে মনে করি আইনের রক্ষক, আমরা পুলিশ প্রশাসনকে মনে করি আপনাদের কাজটা এখানে আইন শৃঙ্খলা প্রতিষ্ঠা করা, কিন্তু আপনারা যে ওটা দালালের ভূমিকা পালন করছেন, আমাদের জানা ছিল না। এত বড় দালাল হয়ে গেছেন আপনারা। বোরাপাল গ্রামে গিয়ে ম্যানেজ করার চেষ্টা করছেন, মা বোনেদের বোঝাতে শুরু করেছেন, মা বোনেদের বোঝাতে শুরু করেছেন আপনাদের প্রকল্প বন্ধ হয়ে যাবে, আপনাদের ভাতা বন্ধ হয়ে যাবে, আপনাদের রেশন বন্ধ হয়ে যাবে। এইগুলো পুলিশের কাজ। আর এর বিরুদ্ধে প্রতিবাদে নামলেই মাঝি বাবারা কেস খাবে, পারগানা বাবারা কেস খাবে। এই হচ্ছে আপনাদের পুলিশের নিরপেক্ষতা। আপনারা আপনাদের লাইনটা ঠিক করুন মশাই। আদিবাসী মানুষরা, সাঁওতাল মানুষরা অত্যন্ত নীতিনিষ্ঠ মানুষ, অত্যন্ত নীতিনিষ্ঠ মানুষ, একদম নীতিভ্রষ্ট হয় না। কিন্তু এই মানুষগুলোকে তাদের নীতির থেকে সরাবেন না, এটা আমাদের করজোড়ে অনুরোধ রইল, করজোড়ে আপনাদের অনুরোধ রইল। ᱤᱧᱟᱹᱜ ᱜᱟᱞᱢᱟᱨᱟᱣ ᱢᱚᱴᱮ ᱵᱟᱹᱧ ᱡᱟᱹᱥᱛᱤᱭᱟ᱾ ᱢᱩᱪᱟᱹᱫ ᱨᱮ ᱱᱚᱣᱟ ᱠᱟᱛᱷᱟᱧ ᱢᱮᱢᱮᱱᱟ, ᱛᱮᱦᱮᱧ ᱱᱚᱰᱮ ᱦᱮᱡ ᱠᱟᱛᱮ ᱡᱟᱦᱟᱸᱭ ᱢᱟᱱᱚᱛᱟᱱ ᱜᱚᱢᱠᱮᱭᱟᱜ ᱠᱟᱛᱷᱟ ᱱᱩᱱᱟᱹᱜ ᱨᱟᱣᱟᱜ ᱠᱟᱱ ᱫᱚ ᱱᱚᱣᱟ ᱥᱮᱨᱢᱟ ᱨᱮ, ᱦᱚᱭ ᱦᱤᱸᱥᱤᱫ ᱨᱮ ᱢᱤᱫᱴᱟᱝ ᱠᱟᱛᱷᱟ ᱨᱟᱣᱟᱜ ᱠᱟᱱᱟ, ᱢᱤᱫ ᱢᱟᱹᱱᱢᱤᱭᱟᱜ ᱧᱩᱛᱩᱢ ᱨᱟᱣᱟᱜ ᱠᱟᱱᱟ, ᱢᱤᱫ ᱢᱟᱱᱚᱛᱟᱱᱟᱜ ᱧᱩᱛᱩᱢ ᱨᱟᱣᱟᱜ ᱠᱟᱱᱟ᱾ ᱯᱨᱮᱢ ᱯᱨᱤᱛᱤ ᱥᱚᱢᱯᱨᱤᱛᱤ ᱧᱩᱛᱩᱢ ᱛᱮ ᱥᱟᱡᱟᱣ ᱥᱟᱢᱴᱟᱣ ᱟᱠᱟᱱ ᱱᱚᱝᱠᱟᱱ ᱢᱤᱫ ᱢᱟᱱᱚᱛᱟᱱᱟᱜ ᱧᱩᱛᱩᱢ᱾ ᱢᱮᱱᱠᱷᱟᱱ ᱩᱱᱤ ᱢᱟᱱᱚᱛᱟᱱ ᱜᱚᱢᱠᱮ ᱴᱷᱮᱱ ᱤᱧ ᱱᱮᱦᱚᱨᱤᱧ ᱫᱚᱦᱚᱭᱟ, ᱦᱮᱸᱫᱟ ᱜᱚᱢᱠᱮ, ᱥᱟᱶᱛᱟ ᱥᱟᱢᱟᱝ ᱠᱟᱛᱮ ᱱᱚᱝᱠᱟᱱ ᱱᱤᱨᱜᱷᱤᱱ ᱠᱟᱹᱢᱤ ᱫᱚ ᱪᱮᱫᱟᱜ ᱮᱢ ᱠᱟᱹᱢᱤᱭᱮᱫᱟ? ᱦᱮᱸᱫᱟ ᱜᱚᱢᱠᱮ, ᱟᱢ ᱦᱚᱸᱛᱚ ᱱᱚᱣᱟ ᱥᱟᱶᱛᱟ ᱠᱟᱴᱷᱟᱢᱳ ᱨᱮᱱ ᱜᱮ ᱠᱟᱱᱟᱢ, ᱟᱢ ᱦᱚᱸᱛᱚ ᱢᱟᱹᱡᱷᱤ ᱦᱚᱯᱚᱱ ᱜᱮ ᱠᱟᱱᱟᱢ, ᱟᱢ ᱦᱚᱸ ᱫᱮᱞᱟ ᱥᱮ, ᱟᱢᱮᱢ ᱵᱟᱹᱲᱤᱡ ᱠᱮᱫ, ᱱᱩᱠᱩ ᱠᱚ ᱵᱟᱹᱲᱤᱡ ᱠᱮᱫ, ᱫᱮᱞᱟ ᱥᱮ ᱫᱷᱚᱨᱚᱢ ᱞᱚᱴᱟ ᱫᱟᱜ ᱵᱟᱝ ᱵᱷᱩᱲᱩᱡ ᱠᱟᱛᱮ ᱫᱷᱚᱨᱚᱢ ᱞᱚᱴᱟ ᱫᱟᱜ ᱥᱟᱢᱟᱝ ᱠᱟᱛᱮ ᱵᱚ ᱨᱚᱯᱚᱲ ᱜᱟᱞᱢᱟᱨᱟᱣᱟ᱾ ᱩᱭᱦᱟᱹᱨ ᱫᱚᱦᱚ ᱠᱟᱜ ᱢᱮ ᱜᱚᱢᱠᱮ, ᱪᱟᱸᱫᱳᱭ ᱧᱮᱧᱮᱞ ᱠᱟᱱᱟ, ᱠᱟᱹᱴᱤᱡ ᱫᱚ ᱵᱚᱛᱚᱨᱚᱜ ᱢᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱤᱣᱤ ᱜᱟᱭ ᱥᱟᱨᱦᱟᱣ ᱟᱨ ᱡᱚᱦᱟᱨ᱾ ᱢᱚᱡᱽ ᱛᱮ ᱛᱮᱦᱮᱧ ᱱᱚᱣᱟ ᱜᱟᱞᱢᱟᱨᱟᱣ ᱨᱮ ᱦᱮᱡ ᱥᱮᱴᱮᱨ ᱟᱠᱟᱱ ᱥᱟᱱᱟᱢ ᱠᱚᱜᱮ ᱟᱨ ᱢᱤᱫ ᱫᱷᱟᱣ ᱥᱟᱨᱦᱟᱣ ᱪᱟᱞ ᱠᱟᱛᱮ ᱠᱷᱟᱴᱚ ᱢᱟᱪᱷᱟ ᱜᱟᱞᱚᱪ ᱤᱧ ᱢᱩᱪᱟᱹᱫ ᱠᱮᱫᱟ᱾